ᱱᱚᱰᱮ ᱠᱮᱥᱤᱭᱳ, ᱫᱤᱠᱩ ᱵᱟᱱᱟᱢ ᱥᱮ ᱟᱨᱦᱚᱸ ᱯᱮᱰ ᱠᱚ, ᱵᱚᱝᱜᱚ, ᱠᱚᱝᱜᱚ, ᱱᱚᱣᱟ ᱫᱚ ᱟᱵᱚ ᱡᱟᱹᱛᱤᱭᱟᱜ ᱫᱚ ᱵᱟᱝ ᱠᱟᱱᱟ, ᱟᱵᱚ ᱵᱚᱸᱜᱟ ᱵᱩᱨᱩ ᱨᱮ ᱵᱟᱭ ᱜᱟᱱᱚᱜᱼᱟ᱾ ᱠᱤᱱᱫᱽᱨᱤ ᱵᱟᱱᱟᱢ, ᱚᱱᱮ ᱛᱤᱨᱭᱳ ᱨᱮᱱᱟᱜ ᱠᱟᱛᱷᱟ ᱜᱮ ᱞᱟᱹᱭ ᱠᱮᱫᱟ, ᱱᱚᱣᱟ ᱚᱱᱚᱞ ᱛᱤᱨᱭᱳ, ᱟᱵᱚᱣᱟᱜ ᱴᱟᱢᱟᱠ, ᱛᱩᱢᱫᱟᱜ, ᱚᱱᱟ ᱠᱚᱜᱮ ᱟᱵᱚᱣᱟᱜ ᱪᱟᱞᱟᱜᱼᱟ, ᱵᱟᱹᱠᱤ ᱫᱚ ᱵᱟᱝ ᱪᱟᱞᱟᱜᱼᱟ᱾ ᱡᱩᱫᱤ ᱵᱚᱱ ᱟᱹᱜᱩ ᱞᱮᱠᱷᱟᱱ ᱫᱚ, ᱛᱟᱦᱚᱞᱮ ᱠᱷᱟᱱ ᱟᱵᱚᱣᱟᱜ ᱦᱚᱲᱟᱜ ᱦᱚᱲᱚᱛᱛᱚ ᱟᱹᱫᱤᱵᱟᱹᱥᱤᱛᱛᱚ ᱵᱟᱝ ᱛᱟᱦᱮᱱᱟ᱾ ᱡᱮ ᱡᱚᱠᱷᱚᱱ ᱠᱟᱨᱟᱢ ᱵᱤᱱᱛᱤ ᱵᱟ ᱮᱴᱟᱜ ᱵᱤᱱᱛᱤ ᱠᱚ ᱦᱩᱭᱩᱜᱼᱟ, ᱡᱮ ᱜᱩᱨᱩ ᱵᱟᱵᱟ ᱠᱚ ᱱᱟᱱᱟ ᱦᱩᱱᱟᱹᱨ ᱱᱟᱣᱟ ᱱᱮᱛᱟᱨᱟᱜ ᱡᱟᱦᱟᱸ ᱤᱱᱥᱴᱨᱩᱢᱮᱱᱴ, ᱡᱮᱢᱚᱱ ᱢᱮᱱᱟᱜᱼᱟ ᱠᱮᱥᱤᱭᱳ, ᱚᱨᱜᱟᱱ, ᱯᱮᱰ ᱮᱢᱟᱱ ᱠᱚᱠᱚ ᱤᱫᱤᱭᱮᱫᱟ ᱥᱮ ᱚᱸᱰᱮ ᱠᱚ ᱨᱩᱭᱮᱫᱟ᱾ ᱛᱚ ᱚᱱᱟ ᱠᱚ ᱵᱤᱱᱛᱤ ᱵᱟᱠᱷᱮᱬ ᱨᱮ ᱚᱱᱟ ᱠᱚ ᱥᱟᱡ ᱥᱚᱨᱚᱧᱡᱟᱢ ᱵᱮᱵᱚᱦᱟᱨ ᱜᱟᱱᱚᱜᱼᱟ ᱥᱮ ᱵᱟᱝ? ᱡᱩᱫᱤ ᱜᱟᱱᱚᱜ ᱠᱷᱟᱱ ᱫᱚ ᱛᱟᱦᱚᱞᱮ ᱴᱷᱤᱠ ᱜᱮᱭᱟ, ᱡᱩᱫᱤ ᱵᱟᱝ ᱜᱟᱱᱚᱜ ᱠᱷᱟᱱ ᱱᱚᱣᱟᱛᱮ ᱵᱚᱸᱜᱟ ᱵᱩᱨᱩ ᱠᱚ ᱢᱟᱱᱟᱣ ᱵᱟᱛᱟᱜ ᱠᱟᱱᱟ ᱥᱮ ᱵᱟᱝ, ᱱᱚᱣᱟ ᱟᱹᱰᱤ ᱦᱩᱰᱤᱧ ᱢᱟᱪᱷᱟ ᱛᱮᱜᱮ ᱞᱟᱹᱭ ᱞᱟᱹᱜᱤᱫ ᱤᱧ ᱱᱮᱦᱚᱨ ᱟᱵᱮᱱ ᱠᱟᱱᱟ᱾ ᱦᱮᱸ, ᱡᱚᱦᱟᱨ ᱜᱮ, ᱡᱚᱦᱟᱨ ᱜᱮ ᱢᱟᱨᱟᱝ ᱵᱩᱨᱩ᱾ ᱟᱵᱚ ᱦᱚᱲ ᱠᱚ, ᱦᱚᱲ ᱦᱚᱯᱚᱱᱟᱜ ᱵᱚᱸᱜᱟ ᱵᱩᱨᱩ ᱮᱢ ᱪᱟᱞᱟᱣ, ᱮᱢ ᱪᱟᱞ ᱟᱵᱚᱣᱟᱜ ᱥᱟᱯᱟᱵ ᱢᱮᱱᱟᱜ ᱛᱟᱵᱚᱱᱟ᱾ ᱱᱚᱣᱟ ᱠᱚᱫᱚ ᱚᱠᱟᱨᱮ ᱪᱟᱞ ᱟᱠᱟᱱᱟ? ᱥᱟᱹᱨᱤ ᱥᱟᱨᱡᱚᱢ ᱵᱩᱴᱟᱹᱨᱮ ᱡᱚᱠᱷᱚᱱ ᱫᱷᱚᱨᱚᱢ ᱜᱚᱴᱟᱭᱮᱱᱟ, ᱥᱮᱨᱢᱟ ᱯᱩᱨᱱᱟ ᱥᱟᱱᱟᱢ ᱫᱮᱵᱟᱞᱳᱠᱟᱜ ᱮᱢ ᱡᱤᱱᱤᱥ ᱟᱵᱚ ᱢᱟᱹᱱᱢᱤ ᱴᱷᱮᱱ ᱪᱟᱞ ᱮᱱᱟ᱾ ᱪᱮᱫ ᱪᱮᱫ ᱠᱟᱱᱟ ᱱᱚᱣᱟ? ᱴᱟᱢᱟᱠ, ᱛᱩᱢᱫᱟᱹᱜ, ᱛᱤᱨᱭᱳ, ᱵᱟᱱᱟᱢ, ᱡᱷᱟᱹᱭ, ᱠᱚᱨᱛᱟᱞ, ᱨᱮᱜᱽᱲᱟ, ᱦᱟᱴᱟᱜ, ᱡᱚᱱᱚᱜ, ᱥᱤᱨᱚᱢ ᱡᱚᱱᱚᱜ, ᱫᱟᱹᱲᱩᱣᱟᱹ, ᱥᱩᱱᱩᱢ ᱥᱤᱸᱫᱩᱨ, ᱠᱟᱹᱯᱤ, ᱟᱜᱼᱥᱟᱨ, ᱫᱟᱹᱜ, ᱟᱨᱚ ᱱᱚᱝᱠᱟᱱᱟᱜ ᱥᱟᱱᱟᱢ ᱡᱤᱱᱤᱥ ᱟᱵᱚ ᱴᱷᱮᱱ ᱪᱟᱞ ᱟᱠᱟᱱᱟ᱾ ᱡᱟᱦᱟᱸ ᱤᱱᱥᱴᱨᱩᱢᱮᱱᱴ ᱪᱟᱞ ᱟᱠᱟᱱ ᱫᱚ, ᱱᱚᱣᱟ ᱨᱮᱜᱮ ᱟᱵᱚ ᱵᱚᱸᱜᱟ ᱨᱮᱱᱟᱜ ᱨᱟᱦᱟ ᱢᱮᱱᱟᱜᱼᱟ᱾ ᱵᱚᱸᱜᱟ ᱫᱚ ᱱᱚᱣᱟ ᱛᱮᱜᱮ ᱠᱚ ᱯᱮᱞᱚᱜᱼᱟ᱾ ᱴᱟᱢᱟᱠ ᱡᱩᱫᱤ ᱵᱟᱝ ᱨᱟᱹᱲᱠᱟᱹᱣ ᱞᱮᱱᱟ, ᱟᱵᱚ ᱫᱤᱥᱚᱢ ᱵᱚᱸᱜᱟ ᱵᱟᱠᱚ ᱟᱬᱜᱚᱱᱟ᱾ ᱟᱵᱚ ᱡᱩᱫᱤ ᱴᱟᱢᱟᱠ ᱛᱩᱢᱫᱟᱜ ᱨᱮᱜᱽᱲᱟ ᱡᱷᱟᱹᱭ ᱠᱚᱨᱛᱟᱞ ᱛᱮ ᱦᱚᱲᱢᱚ ᱵᱟᱝ ᱛᱷᱟᱨᱛᱷᱟᱨᱟᱣ ᱞᱮᱱᱟ, ᱟᱵᱚ ᱵᱟᱦᱟ ᱵᱚᱸᱜᱟ ᱵᱟᱭ ᱜᱟᱱᱚᱜᱼᱟ᱾ ᱱᱚᱰᱮ ᱠᱮᱥᱤᱭᱳ, ᱫᱤᱠᱩ ᱵᱟᱱᱟᱢ ᱥᱮ ᱟᱨᱦᱚᱸ ᱯᱮᱰ ᱠᱚ, ᱵᱚᱝᱜᱚ, ᱠᱚᱝᱜᱚ, ᱱᱚᱣᱟ ᱫᱚ ᱟᱵᱚ ᱡᱟᱹᱛᱤᱭᱟᱜ ᱫᱚ ᱵᱟᱝ ᱠᱟᱱᱟ᱾ ᱱᱚᱣᱟ ᱫᱚ ᱟᱵᱚ ᱵᱚᱸᱜᱟ ᱵᱩᱨᱩ ᱨᱮ ᱵᱟᱭ ᱜᱟᱱᱚᱜᱼᱟ᱾ ᱡᱟᱦᱟᱸᱭ ᱵᱚᱭᱦᱟ ᱠᱚ ᱱᱚᱣᱟ ᱯᱷᱟᱝᱥᱚᱱ ᱠᱚᱨᱮ, ᱯᱷᱟᱝᱥᱚᱱ ᱯᱷᱟᱝᱥᱚᱱ ᱛᱮ ᱪᱷᱚᱯᱚᱞ ᱛᱮ, ᱪᱷᱟᱯᱚᱞ ᱪᱷᱟᱯᱚᱞ ᱪᱟᱵᱟᱭᱮᱱ ᱛᱟᱢᱟ ᱫᱚ ᱥᱚᱢᱟᱡᱽ᱾ ᱵᱚᱸᱜᱟ ᱠᱚ ᱵᱤᱱᱛᱤ ᱮᱱᱟ᱾ ᱡᱟᱦᱟᱸᱭ ᱵᱚᱭᱦᱟ ᱠᱚ ᱱᱚᱣᱟ ᱟᱛᱮ ᱠᱚ ᱵᱟᱡᱟᱣ ᱮᱫᱟ, ᱱᱩᱠᱩ ᱫᱚ ᱥᱚᱢᱟᱡᱽ ᱨᱮᱱᱟᱜ ᱡᱚᱛᱚ ᱠᱷᱚᱱᱟᱜ ᱵᱟᱹᱲᱤᱡ ᱚᱨᱥᱚᱝ, ᱥᱚᱢᱟᱡᱽ ᱵᱟᱦᱨᱮ ᱠᱷᱚᱱᱟᱜ ᱟᱵᱚ ᱵᱚᱰᱮ ᱫᱟᱜ, ᱢᱤᱫᱴᱟᱝ ᱚᱸᱡᱽᱨᱟ ᱫᱟᱜ, ᱱᱚᱨᱫᱚᱢᱟ ᱫᱟᱜ ᱥᱚᱢᱟᱡᱽ ᱨᱮᱠᱚ ᱥᱟᱢᱵᱟᱣ ᱮᱫᱟ᱾ ᱟᱵᱚ ᱥᱚᱢᱟᱡᱽ ᱫᱚ ᱥᱟᱯᱷᱟ ᱜᱮᱭᱟ᱾ ᱛᱤᱸᱫᱽᱨᱤ ᱵᱟᱱᱟᱢ, ᱚᱱᱮ ᱛᱤᱨᱭᱳ ᱨᱮᱱᱟᱜ ᱠᱟᱛᱷᱟ ᱜᱮ ᱞᱟᱹᱭ ᱠᱮᱫᱟ, ᱱᱚᱣᱟ ᱚᱱᱚᱞ ᱛᱤᱨᱭᱳ, ᱟᱵᱚᱣᱟᱜ ᱴᱟᱢᱟᱠ ᱛᱩᱢᱫᱟᱜ, ᱚᱱᱟ ᱠᱚᱜᱮ ᱟᱵᱚᱣᱟᱜ ᱪᱟᱞᱟᱜᱼᱟ, ᱵᱟᱹᱠᱤ ᱫᱚ ᱵᱟᱝ ᱪᱟᱞᱟᱜᱼᱟ᱾ ᱚᱱᱟᱛᱮ ᱟᱵᱚ ᱱᱚᱣᱟ ᱠᱟᱛᱷᱟ ᱨᱮᱜᱮ ᱵᱚᱱ ᱤᱭᱟᱹᱭᱟ, ᱥᱟᱹᱨᱤᱭᱟ ᱡᱮ ᱟᱵᱚ ᱡᱟᱦᱟᱸᱭ ᱵᱟᱦᱟ ᱵᱚᱱ ᱮᱱᱮᱡᱼᱟ, ᱯᱮᱰ ᱛᱮ, ᱠᱮᱥᱤᱭᱳ ᱛᱮ ᱵᱟᱦᱟ ᱮᱱᱮᱡ ᱵᱟᱭ ᱜᱟᱱᱚᱜᱼᱟ᱾ ᱦᱟᱨᱢᱳᱱᱤᱭᱟᱢ ᱛᱮ ᱱᱚᱣᱟ ᱨᱟᱦᱟ ᱨᱟᱹᱲ ᱛᱚᱞ ᱵᱟᱹᱱᱩᱜᱼᱟ᱾ ᱟᱵᱚᱣᱟᱜ ᱦᱚᱲ ᱛᱤᱨᱭᱳ, ᱫᱤᱠᱩᱣᱟᱜ ᱛᱤᱨᱭᱳ ᱢᱮᱱᱟᱜᱼᱟ᱾ ᱫᱤᱠᱩᱣᱟᱜ ᱡᱟᱦᱟᱸ ᱚᱱᱟ ᱛᱤᱨᱭᱳ ᱢᱮᱱᱟᱜᱼᱟ, ᱚᱱᱟ ᱛᱤᱨᱭᱳ ᱨᱮ ᱦᱚᱲ ᱨᱟᱦᱟ ᱵᱟᱭ ᱥᱟᱵᱟ᱾ ᱟᱨ ᱦᱚᱲᱟᱜ ᱛᱤᱨᱭᱳ ᱨᱮ ᱫᱤᱠᱩ ᱨᱟᱦᱟ ᱵᱟᱭ ᱥᱟᱵᱟ᱾ ᱟᱵᱚ ᱦᱚᱲᱟᱜ ᱨᱟᱦᱟ, ᱫᱤᱠᱩᱣᱟᱜ ᱨᱟᱦᱟ ᱡᱩᱫᱟᱹ ᱜᱮᱭᱟ᱾ ᱟᱵᱚᱣᱟᱜ ᱡᱟᱦᱟᱸ ᱱᱚᱣᱟ ᱡᱟᱦᱟᱸ ᱪᱮᱛᱟᱱ ᱨᱮ ᱫᱮᱥ ᱫᱤᱥᱚᱢ ᱨᱮ ᱦᱚᱲ ᱜᱷᱟᱨᱟᱱᱟ ᱨᱮ ᱱᱚᱣᱟ ᱮᱴᱟᱜ ᱮᱴᱟᱜ ᱥᱚᱢᱯᱨᱚᱫᱟᱭ, ᱮᱴᱟᱜ ᱡᱟᱹᱛᱤᱭᱟᱜ ᱡᱟᱦᱟᱸ ᱛᱤᱨᱭᱳ ᱟᱠᱚᱣᱟᱜ ᱨᱟᱦᱟ ᱠᱚ ᱛᱚᱞ ᱫᱟ, ᱱᱚᱰᱮ ᱠᱷᱚᱱ ᱦᱟᱛᱟᱣ ᱠᱟᱛᱮ, ᱦᱟᱸᱰᱮ ᱠᱷᱚᱱ ᱟᱵᱚᱣᱟᱜ ᱨᱟᱦᱟ ᱛᱚᱞ ᱵᱟᱹᱱᱩᱜᱼᱟ᱾ ᱛᱟᱦᱞᱮ ᱚᱱᱟ ᱞᱮᱠᱟᱛᱮ ᱱᱚᱣᱟ ᱜᱮ ᱟᱵᱚᱣᱟᱜ ᱫᱚ ᱠᱟᱱ ᱛᱟᱵᱚᱱᱟ, ᱮᱴᱟᱜ ᱫᱚ ᱵᱟᱭ ᱜᱟᱱᱚᱜᱼᱟ᱾ ᱵᱚᱸᱜᱟ ᱥᱟᱯᱟᱵ ᱠᱟᱱᱟ ᱱᱚᱣᱟ ᱜᱮ᱾ ᱛᱟᱦᱞᱮ ᱮᱴᱟᱜ ᱡᱩᱫᱤ ᱵᱚᱱ ᱟᱹᱜᱩ ᱞᱮᱠᱷᱟᱱ ᱫᱚ, ᱛᱟᱦᱞᱮ ᱠᱷᱟᱱ ᱟᱵᱚᱣᱟᱜ ᱦᱚᱲᱟᱜ ᱦᱚᱲ ᱠᱚ ᱟᱹᱫᱤᱵᱟᱹᱥᱤ ᱠᱚ ᱵᱟᱝ ᱛᱟᱦᱮᱸ ᱞᱮᱱᱟ᱾